ᱥᱟᱱᱟᱢ ᱠᱚ ᱡᱚᱦᱟᱨ᱾ ᱛᱚ, ᱵᱟᱨ ᱯᱮ ᱫᱤᱱ ᱞᱟᱦᱟᱨᱮ ᱢᱤᱫᱴᱟᱝ ᱯᱨᱮᱥ ᱠᱚᱱᱯᱷᱟᱨᱮᱱᱥ ᱦᱩᱭ ᱞᱮᱱᱟ᱾ ᱟᱨ ᱚᱱᱟ ᱯᱨᱮᱥ ᱠᱚᱱᱯᱷᱟᱨᱮᱱᱥ ᱫᱚ ᱥᱟᱞᱠᱷᱟᱱ ᱢᱩᱨᱢᱩ ᱥᱟᱞᱟᱜ ᱛᱮ ᱢᱤᱫᱴᱟᱝ ᱮᱢᱮᱞᱮ ᱛᱟᱦᱮᱸ ᱠᱟᱱᱟ, ᱩᱱᱤ ᱮᱢᱮᱞᱮ ᱥᱟᱶ ᱥᱟᱞᱠᱷᱟᱱ ᱢᱩᱨᱢᱩ, ᱱᱩᱠᱤᱱ ᱵᱟᱱᱟ ᱦᱚᱲ ᱜᱮ ᱢᱤᱫ ᱥᱟᱶᱛᱮ ᱫᱩᱲᱩᱵ ᱠᱟᱛᱮ ᱯᱨᱮᱥ ᱠᱚᱱᱯᱷᱟᱨᱮᱱᱥ ᱠᱤᱱ ᱠᱚᱨᱟᱣ ᱞᱮᱫᱼᱟ᱾ ᱟᱨ ᱚᱱᱟ ᱯᱨᱮᱥ ᱠᱚᱱᱯᱷᱟᱨᱮᱱᱥ ᱫᱚ ᱱᱤᱭᱟᱹ ᱞᱟᱹᱜᱤᱫ ᱠᱤᱱ ᱠᱚᱨᱟᱣ ᱞᱮᱫᱼᱟ ᱡᱮ ᱟᱹᱫᱤᱵᱟᱹᱥᱤ ᱥᱚᱢᱟᱡᱽ ᱡᱟᱦᱟᱸ ᱠᱷᱟᱹᱛᱤᱨ ᱛᱟᱭᱚᱢᱚᱜ ᱠᱟᱱᱟ, ᱛᱟᱭᱚᱢ ᱥᱮᱫ ᱜᱮ ᱜᱚᱦᱚᱨᱚᱜ ᱠᱟᱱᱟ, ᱯᱷᱚᱨᱣᱟᱨᱰ ᱵᱟᱝ ᱠᱟᱛᱮ ᱵᱮᱠᱣᱟᱨᱰ ᱥᱮᱫ ᱪᱟᱞᱟᱜ ᱠᱟᱱᱟ, ᱱᱚᱣᱟ ᱚᱠᱟ ᱞᱮᱠᱟᱛᱮ ᱯᱷᱚᱨᱣᱟᱨᱰ ᱦᱩᱭᱩᱜᱼᱟ, ᱢᱟᱱᱮ ᱞᱟᱦᱟ ᱥᱮᱫ ᱪᱟᱞᱟᱜᱼᱟ, ᱱᱚᱣᱟ ᱨᱮᱱᱟᱜ ᱫᱤᱥ ᱦᱩᱫᱤᱥ ᱠᱤᱱ ᱮᱢ ᱞᱮᱫᱼᱟ᱾ ᱟᱨ ᱚᱱᱟ ᱫᱤᱥ ᱦᱩᱫᱤᱥ ᱧᱮᱞᱛᱮ ᱟᱹᱰᱤ ᱟᱭᱢᱟ ᱦᱚᱲ ᱠᱚᱣᱟᱜ ᱵᱚᱦᱚᱜ ᱞᱚᱞᱚ ᱞᱮᱱ ᱛᱟᱠᱚᱣᱟ᱾ ᱥᱟᱞᱟᱜ ᱛᱮ ᱥᱟᱞᱠᱷᱟᱱ ᱢᱩᱨᱢᱩᱣᱟᱜ ᱪᱤᱛᱟᱹᱨ ᱨᱮ ᱜᱩᱱ ᱪᱤᱱᱦᱚ N2 ᱠᱟᱴᱟ ᱮᱢ ᱠᱟᱛᱮ ᱜᱮᱫ ᱠᱟᱛᱮ ᱠᱚ ᱯᱳᱥᱴ ᱞᱮᱫᱼᱟ᱾ ᱥᱟᱞᱟᱜ ᱛᱮ ᱮᱠᱵᱟᱨᱮ ᱢᱟᱱᱮ ᱜᱟᱞᱢᱟᱨᱟᱣ ᱠᱚᱠᱚ ᱫᱩᱲᱩᱵ ᱩᱛᱟᱹᱨ ᱞᱮᱱᱟ, ᱥᱟᱞᱠᱷᱟᱱ ᱢᱩᱨᱢᱩ ᱫᱚ ᱥᱟᱱᱟᱢᱟᱜ ᱮ ᱪᱟᱵᱟᱭᱟ, ᱱᱚᱝᱠᱟᱱᱟᱜ ᱠᱚ ᱜᱚᱴᱟ ᱞᱮᱫᱼᱟ᱾ ᱟᱫᱚ ᱪᱮᱫ ᱠᱚ ᱠᱟᱛᱷᱟ ᱚᱱᱟ ᱯᱨᱮᱥ ᱠᱚᱱᱯᱷᱟᱨᱮᱱᱥ ᱨᱮᱠᱤᱱ ᱨᱚᱲ ᱞᱮᱫᱟ, ᱚᱱᱟᱜᱮ ᱛᱮᱦᱮᱧ ᱤᱧ ᱟᱯᱮ ᱛᱟᱞᱟᱨᱤᱧ ᱞᱟᱹᱭ ᱠᱟᱜ ᱞᱮᱜᱮ᱾ ᱯᱟᱹᱦᱤᱞ ᱨᱮ 1 ᱱᱟᱢᱵᱟᱨ ᱨᱮᱠᱤᱱ ᱨᱚᱲ ᱞᱮᱫᱼᱟ ᱡᱮ ᱜᱚᱱᱚᱛᱚᱱᱛᱨᱚ ᱟᱫᱷᱟᱨ ᱛᱮ ᱢᱟᱹᱡᱷᱤ ᱠᱚ ᱵᱟᱪᱷᱟᱣ ᱢᱟ᱾ ᱴᱷᱤᱠ ᱜᱮᱭᱟ, ᱡᱟᱦᱟᱸᱭ ᱢᱟᱹᱡᱷᱤ ᱦᱟᱲᱟᱢ ᱠᱚ ᱢᱮᱱᱟᱜ ᱠᱚᱣᱟ ᱟᱵᱚᱣᱟᱜ ᱥᱚᱢᱟᱡᱽ ᱨᱮ, ᱥᱮᱫᱟᱭ ᱠᱷᱚᱱ ᱜᱮ ᱢᱤᱫᱴᱟᱝ ᱡᱤᱱᱤᱥ ᱪᱟᱞᱟᱣ ᱦᱮᱡ ᱠᱟᱱᱟ ᱡᱮ ᱢᱟᱹᱡᱷᱤ ᱦᱚᱯᱚᱱᱮ ᱢᱟᱹᱡᱷᱤᱜᱼᱟ, ᱯᱟᱨᱟᱱᱤᱠ ᱦᱚᱯᱚᱱᱮ ᱯᱟᱨᱟᱱᱤᱠᱚᱜᱼᱟ, ᱟᱨᱦᱚᱸ ᱚᱱᱠᱟᱜᱮ ᱱᱟᱭᱠᱮ ᱦᱚᱯᱚᱱᱮ ᱱᱟᱭᱠᱮᱜᱼᱟ᱾ ᱱᱚᱝᱠᱟᱱᱟᱜ ᱢᱤᱫᱴᱟᱝ ᱥᱚᱢᱟᱡᱽ ᱨᱮ ᱯᱚᱨᱚᱢᱯᱚᱨᱟ ᱪᱟᱞᱟᱣ ᱦᱮᱡ ᱠᱟᱱᱟ᱾ ᱟᱫᱚ ᱱᱚᱜᱼᱚ ᱱᱟ ᱯᱚᱨᱚᱢᱯᱚᱨᱟ ᱪᱟᱵᱟᱭ ᱞᱟᱹᱜᱤᱫ ᱡᱮᱢᱚᱱ ᱢᱟᱹᱡᱷᱤ ᱦᱚᱯᱚᱱ ᱫᱚ ᱟᱞᱚᱭ ᱢᱟᱹᱡᱷᱤᱜ ᱢᱟ, ᱡᱟᱦᱟᱸᱭ ᱟᱹᱛᱩ ᱨᱮᱱ ᱦᱚᱲ ᱠᱚ ᱠᱩᱥᱤᱣᱟᱭᱟ ᱩᱱᱤ ᱢᱟᱹᱡᱷᱤᱜ ᱢᱟ, ᱱᱚᱜᱼᱚᱝᱠᱟᱱᱟᱜ ᱠᱟᱛᱷᱟ᱾ ᱱᱚᱣᱟ ᱡᱟᱦᱟᱸ ᱜᱚᱱᱚᱛᱚᱱᱛᱨᱚ ᱟᱫᱷᱟᱨ ᱛᱮ ᱢᱟᱹᱡᱷᱤ ᱵᱟᱪᱷᱟᱣ ᱢᱟ, ᱢᱟᱱᱮ ᱜᱚᱱᱚᱛᱚᱱᱛᱨᱚ ᱢᱟᱱᱮ ᱫᱚ ᱟᱹᱛᱩ ᱨᱮᱱ ᱦᱚᱲ ᱡᱟᱦᱟᱸᱭ ᱠᱚ ᱠᱩᱥᱤᱣᱟᱭᱟ ᱩᱱᱤ ᱜᱮ ᱢᱟᱹᱡᱷᱤ ᱦᱟᱲᱟᱢᱚᱜᱼᱟ, ᱱᱚᱜᱼᱚᱝᱠᱟᱱᱟᱜ ᱠᱟᱛᱷᱟ ᱠᱤᱱ ᱨᱚᱲ ᱨᱟᱠᱟᱵ ᱞᱮᱫᱟ᱾ ᱤᱱᱟᱹ ᱛᱟᱭᱚᱢ ᱰᱟᱹᱱ ᱯᱟᱹᱛᱭᱟᱹᱣ ᱥᱟᱞᱟᱜ ᱛᱮ ᱟᱸᱫᱷᱟ ᱯᱟᱹᱛᱭᱟᱹᱣ, ᱚᱡᱷᱟ ᱵᱤᱨᱳᱫᱷ ᱨᱮ ᱢᱤᱫᱴᱟᱝ ᱟᱭᱤᱱ ᱵᱮᱱᱟᱜ ᱢᱟ, ᱡᱟᱦᱟᱸᱛᱮ ᱟᱵᱚ ᱥᱚᱢᱟᱡᱽ ᱞᱟᱦᱟᱜ ᱢᱟ᱾ ᱥᱟᱹᱨᱤᱜᱮ ᱱᱚᱣᱟ ᱚᱠᱚᱭ ᱠᱚᱫᱚ ᱯᱮ ᱜᱩᱱᱟᱹᱱᱚᱜᱼᱟ ᱡᱮ ᱰᱟᱹᱱ ᱥᱟᱞᱟᱜ ᱛᱮ ᱟᱸᱫᱷᱟ ᱯᱟᱹᱛᱭᱟᱹᱣ ᱥᱟᱞᱟᱜ ᱛᱮ ᱚᱡᱷᱟ, ᱱᱩᱠᱩ ᱪᱮᱫ ᱦᱚᱸ ᱵᱟᱠᱚ ᱪᱤᱠᱟᱹᱭᱮᱫ ᱠᱟᱱᱟ, ᱵᱚᱨᱚᱝ ᱪᱚᱝ ᱦᱚᱲ ᱠᱚ ᱵᱟᱧᱪᱟᱣᱮᱫ ᱠᱚᱣᱟ, ᱱᱚᱝᱠᱟᱱᱟᱜ ᱠᱟᱛᱷᱟ ᱚᱠᱚᱭ ᱠᱚᱫᱚ ᱯᱮ ᱜᱩᱱᱟᱹᱱᱚᱜᱼᱟ᱾ ᱢᱮᱱᱠᱷᱟᱱ ᱤᱧᱤᱧ ᱢᱮᱱᱟ, ᱱᱚᱣᱟ ᱠᱤᱱᱛᱩ ᱥᱟᱹᱨᱤᱜᱮ ᱟᱹᱰᱤ ᱠᱷᱟᱛᱟᱨᱱᱟᱠ ᱡᱤᱱᱤᱥ ᱠᱟᱱᱟ᱾ ᱡᱟᱦᱟᱸᱭ ᱦᱚᱲ ᱰᱟᱹᱱᱮ ᱧᱟᱢᱮᱭᱟ ᱵᱟᱝ, ᱩᱱᱤ ᱫᱚ ᱪᱤᱠᱤᱛᱥᱟ ᱦᱚᱸᱭ ᱵᱚᱱᱫᱚ ᱩᱛᱟᱹᱨᱟ, ᱩᱱᱤ ᱰᱟᱹᱱ ᱥᱮᱸᱫᱽᱨᱟ ᱨᱮᱜᱮ ᱞᱟᱸᱜᱟᱜᱼᱟ ᱟᱨ ᱨᱟᱱ ᱠᱚᱦᱚᱸᱭ ᱵᱚᱱᱫᱚᱭᱟ᱾ ᱢᱟᱱᱮ ᱩᱱᱤ ᱰᱟᱹᱱ ᱜᱮ ᱥᱮᱸᱫᱽᱨᱟ ᱵᱟᱲᱟᱭᱮᱭᱟ, ᱨᱟᱸᱜᱟᱣᱟᱭᱟᱭ, ᱮᱫᱽᱨᱮᱣᱟᱭᱟᱭ, ᱡᱷᱚᱜᱽᱲᱟᱭᱟᱭ, ᱫᱟᱞᱮᱭᱟᱭ, ᱛᱚᱞᱮᱭᱟᱭ᱾ ᱢᱮᱱᱠᱷᱟᱱ ᱩᱱᱤ ᱡᱟᱦᱟᱸᱭ ᱨᱩᱣᱟᱹᱜ ᱠᱟᱱᱟ, ᱩᱱᱤ ᱦᱚᱲ ᱡᱩᱫᱤ ᱨᱟᱱ ᱵᱟᱢ ᱮᱢᱟᱭ ᱠᱷᱟᱡ, ᱩᱱᱤ ᱰᱟᱹᱱᱮᱢ ᱫᱟᱞ ᱜᱚᱡᱮ ᱨᱮᱦᱚᱸ, ᱩᱱᱤ ᱦᱚᱲ ᱠᱤᱱᱛᱩ ᱵᱟᱭ ᱢᱚᱡᱚᱜᱼᱟ᱾ ᱚᱱᱠᱟᱜᱮ ᱚᱡᱷᱟ ᱴᱷᱮᱱ ᱪᱟᱞᱟᱜ, ᱚᱡᱷᱟ ᱢᱟ ᱟᱨᱦᱚᱸ ᱵᱟᱹᱲᱛᱤ ᱛᱮ ᱞᱟᱹᱭ ᱢᱟ᱾ ᱟᱫᱚ ᱱᱚᱜᱼᱚ ᱱᱟ ᱡᱤᱱᱤᱥ, ᱱᱚᱣᱟ ᱵᱤᱨᱩᱫᱷ ᱨᱮ ᱟᱭᱤᱱ ᱵᱮᱱᱟᱜ ᱢᱟ᱾ ᱤᱱᱟᱹ ᱛᱟᱭᱚᱢ ᱛᱮ ᱯᱟᱨᱜᱟᱱᱟ ᱠᱚᱣᱟᱜ ᱡᱟᱦᱟᱸ ᱵᱤᱪᱟᱹᱨ, ᱡᱟᱦᱟᱸ ᱮᱠᱟᱜᱷᱩᱨᱤᱭᱟᱹ ᱰᱟᱸᱰᱚᱢ, ᱱᱚᱣᱟ ᱰᱟᱸᱰᱚᱢ ᱛᱟᱞᱟᱨᱮ ᱥᱚᱨᱠᱟᱨᱟᱜ ᱦᱚᱥᱛᱚᱠᱷᱮᱯ ᱦᱩᱭᱩᱜ ᱢᱟ᱾ ᱢᱟᱱᱮ ᱛᱤᱦᱤᱧ ᱱᱩᱭ ᱦᱚᱲ ᱞᱮ ᱰᱟᱸᱰᱚᱢ ᱠᱮᱫᱮᱭᱟ ᱱᱤᱱᱟᱹᱜ ᱦᱟᱡᱟᱨ ᱥᱮ ᱱᱤᱱᱟᱹᱜ ᱞᱟᱠᱷ, ᱚᱱᱟᱨᱮ ᱥᱚᱨᱠᱟᱨᱮ ᱥᱤᱜᱽᱱᱮᱪᱟᱨᱟᱜ ᱢᱟ, ᱱᱚᱝᱠᱟᱱᱟᱜ ᱠᱟᱛᱷᱟ ᱚᱞ ᱨᱟᱠᱟᱵ ᱦᱩᱭ ᱠᱟᱛᱮ, ᱚᱞ ᱠᱟᱛᱮ ᱚᱱᱟᱨᱮ ᱥᱚᱨᱠᱟᱨᱮ ᱥᱤᱜᱽᱱᱮᱪᱟᱨᱟᱜ ᱢᱟ, ᱱᱚᱝᱠᱟᱱᱟᱜ ᱠᱟᱛᱷᱟ ᱚᱸᱰᱮ ᱠᱤᱱ ᱨᱚᱲ ᱞᱮᱫᱼᱟ᱾ ᱤᱱᱟᱹ ᱛᱟᱭᱚᱢ ᱡᱟᱦᱟᱸ ᱫᱚ 4 ᱨᱮ ᱦᱟᱺᱰᱤ ᱯᱨᱚᱪᱚᱞᱚᱱ ᱵᱤᱨᱳᱫᱷ ᱨᱮ ᱥᱚᱨᱠᱟᱨᱟᱜ ᱜᱚᱲᱚ ᱥᱚᱯᱚᱦᱚᱫ, ᱥᱚᱨᱠᱟᱨᱟᱜ ᱜᱚᱲᱚ, ᱡᱟᱦᱟᱸᱭ ᱥᱚᱨᱠᱟᱨ ᱢᱮᱱᱟᱭᱟ ᱩᱱᱤ ᱥᱚᱨᱠᱟᱨᱮ ᱜᱚᱲᱚᱜ ᱢᱟ ᱦᱟᱺᱰᱤ ᱯᱨᱚᱪᱚᱞᱚᱱ, ᱡᱟᱦᱟᱸ ᱫᱚ ᱥᱟᱱᱛᱟᱲ ᱥᱚᱢᱟᱡᱽ ᱨᱮ ᱢᱮᱱᱟᱜᱼᱟ ᱦᱟᱺᱰᱤ ᱵᱚᱸᱜᱟ, ᱜᱚᱡᱚᱜ ᱨᱮ ᱵᱚᱸᱜᱟ, ᱡᱟᱱᱟᱢᱚᱜ ᱨᱮ ᱵᱚᱸᱜᱟ, ᱵᱟᱯᱞᱟ ᱨᱮ ᱵᱚᱸᱜᱟ, ᱵᱷᱟᱸᱰᱟᱱ ᱨᱮ ᱦᱟᱺᱰᱤ ᱵᱚᱸᱜᱟ, ᱢᱟᱱᱮ ᱱᱤᱭᱟᱹ ᱠᱚ ᱥᱟᱱᱟᱢ ᱡᱟᱭᱜᱟ ᱨᱮᱜᱮ ᱦᱟᱺᱰᱤ ᱵᱚᱸᱜᱟᱜ ᱠᱟᱱᱟ᱾ ᱱᱚᱣᱟ ᱯᱨᱚᱪᱚᱞᱚᱱ ᱵᱚᱱᱫᱚᱜ ᱢᱟ, ᱱᱚᱣᱟ ᱨᱮ ᱥᱚᱨᱠᱟᱨᱮ ᱜᱚᱲᱚᱜ ᱢᱟ᱾ ᱟᱭᱢᱟ ᱡᱟᱭᱜᱟ ᱨᱮ ᱥᱚᱨᱠᱟᱨ ᱜᱚᱲᱚ ᱦᱚᱸ ᱮᱦᱚᱵ ᱠᱟᱱᱟ᱾ ᱱᱚᱣᱟ ᱜᱷᱚᱴᱚᱱᱟ ᱫᱚ ᱳᱭᱮᱥᱴ ᱵᱮᱝᱜᱚᱞ ᱨᱮ ᱧᱮᱞ ᱛᱤᱭᱳᱜ ᱵᱟᱲᱟ ᱟᱠᱟᱱᱟ᱾ ᱟᱨ ᱡᱟᱦᱟᱸ ᱦᱟᱥᱟ ᱵᱷᱟᱥᱟ ᱡᱟᱹᱛᱤ ᱫᱷᱚᱨᱚᱢ ᱡᱚᱱ ᱡᱚᱝᱜᱚᱞ ᱡᱚᱢᱤᱱ ᱨᱮᱱᱟᱜ ᱚᱫᱷᱤᱠᱟᱨ ᱢᱮᱱᱟᱜᱼᱟ, ᱚᱱᱟ ᱵᱟᱧᱪᱟᱣ ᱨᱮᱦᱚᱸ ᱥᱚᱨᱠᱟᱨᱟᱜ ᱜᱚᱲᱚ ᱦᱩᱭᱩᱜ ᱢᱟ ᱟᱨ ᱜᱚᱲᱚ ᱮᱢᱚᱜ ᱢᱟ, ᱱᱚᱝᱠᱟᱱᱟᱜ ᱠᱟᱛᱷᱟ ᱠᱤᱱ ᱨᱚᱲ ᱨᱟᱠᱟᱵ ᱞᱮᱫᱟ 4 ᱱᱟᱢᱵᱟᱨ ᱨᱮ᱾ ᱱᱚᱝᱠᱟᱱᱟᱜ ᱠᱟᱛᱷᱟ ᱚᱱᱟ ᱯᱨᱮᱥ ᱠᱚᱱᱯᱷᱟᱨᱮᱱᱥ ᱨᱮᱠᱤᱱ ᱨᱚᱲ ᱨᱟᱠᱟᱵ ᱞᱮᱫᱟ᱾ ᱟᱨ ᱚᱱᱟ ᱨᱚᱲ ᱨᱟᱠᱟᱵ ᱠᱷᱟᱹᱛᱤᱨ ᱛᱮ ᱟᱹᱰᱤ ᱟᱭᱢᱟ ᱦᱚᱲᱟᱜ ᱵᱚᱦᱚᱜ ᱞᱚᱞᱚᱭᱮᱱ ᱛᱟᱠᱚᱣᱟ᱾ ᱟᱨ ᱡᱚᱛᱚ ᱠᱷᱚᱱ ᱡᱟᱹᱥᱛᱤ ᱵᱚᱦᱚᱜ ᱫᱚ ᱞᱚᱞᱚᱭᱮᱱ ᱛᱟᱠᱚᱣᱟ ᱚᱱᱟ ᱦᱟᱺᱰᱤ ᱨᱮ᱾ ᱪᱮᱫᱟᱜ ᱥᱟᱞᱠᱷᱟᱱ ᱢᱩᱨᱢᱩ ᱥᱮ ᱩᱱᱤ ᱡᱟᱦᱟᱸᱭ ᱵᱞᱚᱠ ᱨᱮᱱ ᱮᱢᱮᱞᱮ ᱠᱟᱱᱟᱭ, ᱩᱱᱤ ᱪᱮᱫᱟᱜ ᱱᱚᱣᱟ ᱠᱟᱛᱷᱟᱭ ᱨᱚᱲᱟ? ᱦᱟᱺᱰᱤ ᱪᱮᱫᱟᱜ ᱵᱚᱱᱫᱚ ᱦᱚᱪᱚ ᱵᱚᱱᱟ? ᱦᱟᱺᱰᱤ ᱪᱮᱫᱟᱜ ᱵᱚᱱᱫᱚ ᱦᱚᱪᱚ ᱵᱚᱱᱟ? ᱟᱵᱚ ᱢᱟ ᱥᱮᱫᱟᱭ ᱠᱷᱚᱱ ᱦᱟᱺᱰᱤ ᱟᱵᱚ ᱵᱚᱱ ᱵᱚᱸᱜᱟ ᱟᱹᱜᱩ ᱠᱟᱜᱼᱟ, ᱦᱟᱺᱰᱤ ᱟᱵᱚᱣᱟᱜ ᱯᱚᱨᱚᱢᱯᱚᱨᱟ ᱠᱟᱱᱟ᱾ ᱟᱫᱚ ᱪᱮᱫ ᱢᱮᱱᱟ? ᱦᱟᱺᱰᱤ ᱮᱢᱚᱱ ᱢᱤᱫᱴᱟᱝ ᱡᱤᱱᱤᱥ ᱵᱮᱱᱟᱣ ᱠᱟᱱᱟ ᱥᱚᱢᱟᱡᱽ ᱨᱮ, ᱟᱢ ᱵᱟᱵᱟᱭ, ᱢᱟᱱᱮ ᱤᱧ ᱨᱮᱱ ᱤᱧ ᱜᱚᱜᱚᱭ ᱧᱩ ᱜᱚᱡᱚᱜᱼᱟ, ᱧᱩ ᱯᱟᱹᱜᱽᱞᱤᱜᱼᱟᱭ, ᱧᱩ ᱟᱹᱞᱩ ᱵᱚᱥᱚᱜᱼᱟᱭ, ᱧᱩ ᱪᱷᱤᱴᱟᱹᱦᱤᱜᱼᱟᱭ, ᱮᱱ ᱨᱮᱦᱚᱸ ᱤᱧ ᱫᱚ ᱦᱟᱺᱰᱤ ᱵᱚᱸᱜᱟ ᱵᱟᱹᱧ ᱵᱟᱹᱜᱤᱭᱟ᱾ ᱟᱨ ᱚᱱᱟ ᱦᱟᱺᱰᱤ ᱵᱚᱸᱜᱟ ᱠᱟᱛᱮ ᱡᱟᱦᱟᱸ ᱥᱟᱨᱮᱡ, ᱚᱱᱟ ᱫᱚ ᱤᱧᱤᱧ ᱧᱩᱭᱟ᱾ ᱟᱨᱦᱚᱸ ᱚᱱᱠᱟ ᱜᱮ ᱤᱧ ᱵᱟᱵᱟ ᱦᱚᱸᱭ ᱧᱩ ᱜᱚᱡᱚᱜᱼᱟ, ᱩᱱᱤ ᱦᱚᱸ, ᱤᱧ ᱞᱟᱹᱴᱩ ᱵᱟ ᱦᱚᱸᱭ ᱧᱩ ᱜᱚᱡᱚᱜᱼᱟ, ᱤᱧ ᱞᱟᱹᱴᱩ ᱵᱟ ᱦᱚᱸᱭ ᱧᱩ ᱜᱚᱡᱚᱜᱼᱟ, ᱩᱱᱠᱩ ᱧᱩ ᱜᱚᱡ ᱦᱚᱪᱚᱱᱟᱜ ᱜᱮ, ᱮᱱ ᱨᱮᱦᱚᱸ ᱤᱧ ᱦᱟᱺᱰᱤ ᱧᱩ, ᱦᱟᱺᱰᱤ ᱵᱚᱸᱜᱟ ᱵᱟᱹᱧ ᱵᱟᱹᱜᱤᱭᱟ᱾ ᱪᱮᱫᱟᱜ ᱡᱮ ᱚᱱᱟ ᱫᱚ ᱯᱚᱨᱚᱢᱯᱚᱨᱟ ᱠᱟᱱᱟ᱾ ᱟᱨ ᱚᱱᱟ ᱡᱩᱫᱤᱧ ᱵᱟᱹᱜᱤᱭᱟ, ᱛᱟᱦᱚᱞᱮ ᱤᱧ ᱡᱮᱧ ᱦᱚᱲ ᱠᱟᱱᱟ, ᱤᱧᱟᱹᱜ ᱜᱮ ᱚᱱᱟ ᱡᱟᱦᱟᱸ ᱩᱯᱨᱩᱢ, ᱡᱟᱦᱟᱸ ᱤᱧᱟᱹᱜ ᱥᱚᱢᱟᱡᱽ, ᱡᱟᱦᱟᱸ ᱤᱧᱟᱹᱜ ᱫᱷᱚᱨᱚᱢ, ᱚᱱᱟ ᱦᱟᱺᱰᱤ ᱵᱟᱹᱧ ᱵᱚᱸᱜᱟ ᱞᱮᱠᱷᱟᱡ ᱟᱫᱚᱜᱼᱟ᱾ ᱪᱮᱫ ᱮᱢ ᱢᱮᱱᱟ? ᱟᱹᱰᱤ ᱡᱩᱫᱟᱹ, ᱢᱟᱱᱮ ᱚᱠᱟ ᱞᱮᱠᱟ ᱪᱚ ᱱᱚᱣᱟ ᱦᱟᱺᱰᱤ ᱮᱢᱚᱱ ᱢᱤᱫᱴᱟᱝ ᱡᱤᱱᱤᱥ ᱵᱮᱱᱟᱣ ᱠᱟᱱᱟ, ᱡᱟᱦᱟᱸᱭ ᱜᱮ ᱢᱮᱛᱟ ᱠᱚᱣᱟ ᱦᱟᱺᱰᱤ ᱧᱩ ᱵᱚᱸᱜᱟ, ᱦᱟᱺᱰᱤ ᱵᱚᱸᱜᱟ ᱵᱚᱱᱫᱚ ᱦᱩᱭᱩᱜᱼᱟ, ᱩᱱᱤᱭᱟᱜ ᱵᱚᱦᱚᱜ ᱜᱮ ᱠᱷᱟᱨᱟᱯ ᱩᱛᱟᱹᱨᱚᱜ ᱠᱟᱱ ᱛᱟᱭᱟ᱾ ᱟᱫᱚ ᱢᱟᱱᱮ ᱦᱟᱺᱰᱤ ᱥᱟᱶ ᱡᱤᱣᱤ ᱛᱚᱞ ᱟᱠᱟᱱ ᱛᱟᱠᱚᱣᱟ ᱦᱚᱲᱟᱜ, ᱢᱟᱱᱮ ᱵᱚᱸᱜᱟ ᱠᱤᱥᱟᱹ ᱞᱮᱠᱟ, ᱟᱢ ᱫᱚ ᱦᱟᱺᱰᱤ ᱵᱚᱸᱜᱟ ᱟᱢᱟᱜ ᱦᱚᱲᱢᱚ ᱨᱮ ᱵᱚᱞᱚ ᱟᱠᱟᱱᱟ᱾ ᱟᱫᱚ ᱚᱱᱠᱟ ᱜᱮ ᱦᱟᱺᱰᱤ ᱵᱚᱸᱜᱟ ᱟᱨ ᱦᱟᱺᱰᱤ ᱧᱩ ᱦᱚᱲᱟᱜ ᱦᱚᱲᱢᱚ, ᱢᱟᱭᱟᱢ, ᱡᱤᱞ ᱟᱨ ᱡᱟᱝ ᱥᱟᱶ ᱢᱮᱥᱟ ᱟᱠᱟᱱᱟ, ᱜᱟᱛᱮ ᱟᱠᱟᱱᱟ᱾ ᱱᱚᱣᱟ ᱵᱟᱹᱜᱤ ᱞᱟᱹᱜᱤᱫ ᱫᱚ ᱟᱹᱰᱤ ᱥᱚᱢᱚᱭ ᱞᱟᱜᱟᱜᱼᱟ᱾ ᱛᱚᱵᱮ ᱟᱭᱢᱟ ᱦᱚᱲ ᱦᱟᱸᱜ ᱡᱟᱦᱟᱸ ᱠᱚ ᱫᱩᱠ ᱠᱚ ᱧᱟᱢᱟ, ᱩᱱᱠᱩ ᱦᱚᱲ ᱡᱟᱦᱟᱸ ᱠᱚ ᱟᱹᱰᱤ ᱛᱮ ᱟᱹᱰᱤ ᱟᱜᱷᱟᱛ ᱫᱩᱠ ᱠᱚ ᱧᱟᱢᱟ, ᱩᱱᱠᱩ ᱫᱚᱠᱚ ᱵᱩᱡᱷᱟᱹᱣ ᱜᱮᱭᱟ ᱦᱟᱸᱜ᱾ ᱟᱨ ᱱᱚᱣᱟ ᱡᱟᱦᱟᱸ ᱠᱟᱹᱢᱤ ᱦᱚᱨᱟ, ᱱᱚᱣᱟ ᱠᱚ ᱞᱟᱦᱟ ᱤᱫᱤ ᱞᱮᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱦᱩᱭ ᱫᱟᱲᱮᱭᱟᱜᱼᱟ, ᱢᱤᱫ ᱫᱤᱱ ᱵᱟᱝ ᱢᱤᱫ ᱫᱤᱱ ᱠᱚ ᱡᱤᱛᱠᱟᱹᱨᱚᱜ ᱜᱮᱭᱟ᱾ ᱟᱫᱚᱧ ᱢᱮᱱᱟ ᱡᱮ ᱱᱚᱜᱼᱚᱭ ᱦᱟᱺᱰᱤ ᱢᱟ ᱵᱚᱸᱜᱟ ᱠᱟᱛᱮ ᱟᱵᱚ ᱡᱮ ᱱᱚᱜᱼᱚᱭ ᱥᱟᱱᱛᱟᱲ ᱠᱚᱣᱟᱜ ᱡᱟᱦᱟᱸ ᱩᱯᱨᱩᱢ, ᱟᱭᱰᱮᱱᱴᱤᱴᱤ ᱠᱨᱟᱭᱥᱤᱥ, ᱱᱚᱣᱟ ᱟᱫᱚᱜ ᱠᱟᱱ ᱛᱟᱵᱚᱱᱟ᱾ ᱱᱚᱣᱟ ᱫᱚᱧ ᱢᱮᱱᱟ ᱡᱮ ᱱᱚᱣᱟ ᱡᱟᱦᱟᱸ ᱦᱟᱺᱰᱤ ᱵᱟᱵᱚᱱ ᱵᱚᱸᱜᱟ ᱞᱮᱠᱷᱟᱡ ᱟᱵᱚᱣᱟᱜ ᱩᱯᱨᱩᱢ ᱟᱫᱚ ᱱᱚᱣᱟ ᱫᱚ ᱪᱮᱫ ᱦᱚᱸ ᱵᱟᱝ ᱠᱟᱱᱟ᱾ ᱟᱵᱚ ᱡᱩᱫᱤ ᱦᱟᱺᱰᱤ ᱵᱟᱵᱚᱱ ᱵᱚᱸᱜᱟᱭᱟ, ᱩᱯᱨᱩᱢ ᱫᱚ ᱵᱟᱝ ᱟᱫᱚᱜ ᱛᱟᱵᱚᱱᱟ᱾ ᱡᱩᱫᱤᱧ ᱢᱮᱱᱟ ᱡᱮ ᱡᱟᱦᱟᱸᱭ ᱦᱚᱲ ᱨᱮᱱ ᱟᱡ ᱞᱟᱹᱴᱩ ᱵᱟᱭ ᱜᱚᱡ ᱮᱱᱟ, ᱟᱨ ᱩᱱᱤ ᱟᱡ ᱞᱟᱹᱴᱩ ᱵᱟ ᱫᱚ ᱧᱩ ᱧᱩ ᱛᱮ ᱧᱩ ᱜᱚᱡ ᱮᱱᱟ, ᱴᱷᱤᱠ ᱜᱮᱭᱟ, ᱚᱱᱠᱟ ᱜᱮ ᱤᱱᱟᱹ ᱯᱚᱨ ᱟᱡ ᱵᱟᱵᱟᱭ ᱜᱚᱡ ᱮᱱᱟ, ᱡᱟᱦᱟᱱᱟᱜ ᱨᱩᱣᱟᱹ ᱦᱟᱹᱥᱩ ᱠᱷᱟᱹᱛᱤᱨ ᱛᱮ ᱥᱮ ᱡᱟᱦᱟᱱᱟᱜ ᱢᱤᱫᱴᱟᱝ ᱚᱥᱩᱵᱤᱫᱷᱟ ᱠᱷᱟᱹᱛᱤᱨ ᱛᱮ, ᱦᱮᱛᱚ ᱟᱡ ᱵᱟᱵᱟ ᱫᱚ ᱧᱩ ᱜᱮ ᱵᱟᱭ ᱧᱩ ᱵᱟᱲᱟᱭᱮᱫ ᱛᱟᱦᱮᱱᱟ ᱡᱤᱣᱮᱫ ᱛᱟᱦᱮᱱ ᱨᱮ, ᱟᱨ ᱟᱡ ᱞᱟᱹᱴᱩ ᱵᱟ ᱫᱚ ᱟᱹᱰᱤ ᱠᱟᱡᱟᱠ ᱮ ᱧᱩᱭᱮᱫ ᱛᱟᱦᱮᱱᱟ᱾ ᱦᱮᱛᱚ ᱡᱮ ᱟᱡ ᱞᱟᱹᱴᱩ ᱵᱟᱭ ᱧᱩᱣᱟᱭ, ᱩᱱᱤ ᱧᱩ ᱧᱩ ᱛᱮ ᱧᱩ ᱜᱚᱡ ᱮᱱᱟ, ᱩᱱᱤ ᱵᱚᱸᱜᱟᱣᱟᱭᱟ ᱦᱟᱺᱰᱤ, ᱴᱷᱤᱠ ᱜᱮᱭᱟ, ᱩᱱᱤ ᱢᱟ ᱧᱩ ᱦᱮᱣᱟ ᱦᱚᱲ ᱠᱟᱱ᱾ ᱱᱤᱛᱚᱜ ᱡᱟᱦᱟᱸᱭ ᱟᱡ ᱵᱟᱵᱟ, ᱩᱱᱤ ᱢᱟ ᱦᱟᱺᱰᱤ ᱜᱮ ᱵᱟᱭ ᱧᱩ ᱵᱟᱲᱟᱭᱟ, ᱯᱟᱹᱣᱨᱟᱹ ᱜᱮ ᱵᱟᱭ ᱧᱩ ᱵᱟᱲᱟᱭᱟ, ᱩᱱᱤ ᱱᱤᱛᱚᱜ ᱵᱚᱸᱜᱟᱣᱟᱭᱟ᱾ ᱛᱟᱦᱞᱮ ᱪᱮᱫ ᱞᱮᱠᱟ, ᱩᱱᱤ ᱧᱩᱭᱟ ᱥᱮ ᱵᱟᱭ ᱧᱩᱭᱟ? ᱟᱫᱚ ᱱᱚᱣᱟ ᱫᱚ ᱢᱤᱫᱴᱟᱝ ᱟᱱᱞᱚᱡᱤᱠᱮᱞ ᱠᱟᱛᱷᱟ ᱠᱟᱱᱟ᱾ ᱯᱟᱹᱦᱤᱞ ᱨᱮᱜᱮ ᱡᱟᱦᱟᱸ ᱞᱮᱠᱟ ᱦᱟᱺᱰᱤ ᱵᱚᱸᱜᱟ ᱮᱦᱚᱵ ᱞᱮᱱᱟ, ᱩᱱ ᱡᱚᱠᱷᱚᱱ ᱫᱚ ᱵᱟᱹᱲᱤᱡ ᱞᱟᱹᱜᱤᱫ ᱜᱮ ᱮᱦᱚᱵ ᱞᱮᱱᱟ, ᱟᱨ ᱱᱤᱛᱚᱜ ᱦᱚᱸ ᱵᱚᱸᱜᱟ ᱵᱩᱨᱩ, ᱚᱱᱟ ᱦᱟᱺᱰᱤ ᱵᱚᱸᱜᱟ ᱫᱚ ᱵᱟᱹᱲᱤᱡ ᱞᱟᱹᱜᱤᱫ ᱜᱮ ᱦᱩᱭᱩᱜ ᱠᱟᱱᱟ᱾ ᱟᱨ ᱱᱚᱣᱟ ᱡᱟᱦᱟᱸ ᱦᱟᱺᱰᱤ ᱵᱟᱵᱚᱱ ᱵᱚᱸᱜᱟ ᱞᱮᱠᱷᱟᱱ ᱟᱵᱚᱣᱟᱜ ᱟᱭᱰᱮᱱᱴᱤᱴᱤ ᱟᱫᱚᱜ ᱛᱟᱵᱚᱱᱟ, ᱱᱚᱣᱟ ᱫᱚ ᱵᱮᱠᱟᱨ ᱠᱟᱛᱷᱟ ᱠᱟᱱᱟ, ᱵᱚᱠᱟ ᱦᱚᱲ ᱠᱚ ᱠᱟᱛᱷᱟᱭᱟ ᱱᱚᱝᱠᱟᱱᱟᱜ ᱫᱚ᱾ ᱤᱱᱟᱹ ᱛᱟᱭᱚᱢ ᱡᱟᱦᱟᱸ ᱫᱚ ᱥᱚᱝᱵᱤᱫᱷᱟᱱ ᱞᱮᱠᱟᱛᱮ, ᱡᱟᱦᱟᱸ ᱜᱚᱱᱚᱛᱚᱱᱛᱨᱚ ᱞᱮᱠᱟᱛᱮ ᱢᱟᱹᱡᱷᱤ ᱠᱚᱠᱚ ᱵᱟᱪᱷᱟᱜ ᱢᱟ, ᱟᱨ ᱚᱱᱟ ᱜᱚᱱᱚᱛᱚᱱᱛᱨᱚ ᱞᱮᱠᱟᱛᱮ ᱵᱟᱪᱷᱟᱣ ᱢᱟᱱᱮ ᱫᱚ ᱥᱚᱝᱵᱤᱫᱷᱟᱱ ᱨᱮᱱᱟᱜ ᱦᱚᱨᱟᱢ ᱯᱟᱸᱡᱟᱭᱮᱫ ᱠᱟᱱᱟ᱾ ᱟᱹᱛᱩ ᱨᱮᱱ ᱦᱚᱲ ᱡᱟᱦᱟᱸᱭ ᱠᱚ ᱠᱩᱥᱤᱭᱟᱜᱼᱟ ᱩᱱᱤ ᱠᱚ ᱢᱟᱹᱡᱷᱤᱭᱟ, ᱢᱟᱱᱮ ᱱᱚᱣᱟ ᱫᱚ ᱥᱚᱝᱵᱤᱫᱷᱟᱱ ᱨᱮᱱᱟᱜ ᱥᱤᱥᱴᱮᱢ ᱛᱮ ᱪᱟᱞᱟᱜ ᱠᱟᱱᱟ, ᱴᱷᱤᱠ ᱜᱮᱭᱟ᱾ ᱟᱫᱚ ᱱᱚᱜᱼᱚᱭ ᱡᱮ ᱦᱚᱲ ᱠᱚ ᱢᱮᱱᱮᱫ ᱠᱟᱱᱟ ᱱᱚᱣᱟ ᱢᱤᱫᱴᱟᱝ ᱵᱟᱹᱲᱤᱡ ᱦᱩᱭᱩᱜ ᱠᱟᱱᱟ, ᱱᱚᱝᱠᱟᱛᱮ ᱢᱟᱹᱡᱷᱤ ᱫᱚ ᱵᱟᱝ ᱪᱟᱞᱟᱜᱼᱟ᱾ ᱟᱫᱚ ᱤᱧ ᱫᱩᱧ ᱢᱮᱱᱟ ᱱᱚᱣᱟ ᱵᱟᱹᱲᱤᱡ ᱫᱚ ᱵᱟᱝ, ᱱᱟᱯᱟᱭ ᱦᱩᱭᱩᱜ ᱠᱟᱱᱟ᱾ ᱠᱟᱨᱚᱱ ᱯᱷᱟᱱᱰᱟᱢᱮᱱᱴᱟᱞ ᱨᱟᱭᱤᱴ ᱡᱩᱫᱤ ᱵᱟᱝ ᱞᱟᱹᱠᱛᱤ ᱟᱵᱚᱱᱟ, ᱛᱟᱦᱚᱞᱮ ᱟᱵᱚ ᱪᱮᱫᱟᱜ ᱵᱚᱱ ᱪᱟᱞᱟᱜ ᱠᱟᱱᱟ ᱰᱤᱮᱢ ᱴᱷᱮᱱ ᱰᱮᱯᱩᱴᱮᱥᱚᱱ? ᱪᱮᱫᱟᱜ ᱵᱚᱱ ᱪᱟᱞᱟᱜ ᱠᱟᱱᱟ ᱛᱷᱟᱱᱟ ᱜᱷᱮᱨᱟᱣ? ᱪᱮᱫᱟᱜ ᱟᱵᱚ ᱯᱩᱞᱤᱥ ᱴᱷᱮᱱ ᱵᱚᱱ ᱫᱟᱹᱲᱮᱫ ᱠᱟᱱᱟ? ᱟᱨ ᱱᱚᱝᱠᱟᱱᱟᱜ ᱜᱷᱚᱴᱚᱱᱟ ᱡᱩᱫᱤᱧ ᱞᱟᱹᱭᱟ, ᱯᱷᱟᱱᱰᱟᱢᱮᱱᱴᱟᱞ ᱨᱟᱭᱤᱴ ᱡᱩᱫᱤ ᱵᱟᱝ ᱞᱟᱹᱠᱛᱤ ᱟᱵᱚᱱᱟ, ᱛᱟᱦᱚᱞᱮ ᱯᱟᱨᱜᱟᱱᱟ ᱢᱚᱦᱚᱞ ᱪᱮᱫ ᱞᱟᱹᱜᱤᱫ ᱰᱤᱮᱢ ᱴᱷᱮᱱ ᱰᱮᱯᱩᱴᱮᱥᱚᱱ ᱠᱚ ᱟᱹᱭᱩᱨ ᱤᱫᱤᱭᱮᱫ ᱵᱚᱱᱟ? ᱪᱮᱫ ᱞᱟᱹᱜᱤᱫ ᱰᱟᱦᱟᱨ ᱵᱚᱱ ᱡᱟᱸᱜᱮᱭᱮᱫ ᱠᱟᱱᱟ? ᱟᱨᱦᱚᱸ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱡᱟᱦᱟᱱᱟᱜ ᱫᱟᱹᱵᱤ ᱡᱩᱫᱤ ᱵᱟᱠᱚ ᱯᱩᱨᱟᱹᱣᱟ, ᱟᱵᱚ ᱵᱚᱱ ᱪᱟᱞᱟᱜ ᱠᱟᱱᱟ᱾ ᱡᱟᱦᱟᱱᱟᱜ ᱠᱟᱹᱢᱤ ᱦᱚᱨᱟ ᱟᱵᱚ ᱟᱹᱛᱩ ᱴᱚᱞᱟ ᱨᱮᱫᱚ ᱵᱟᱵᱚᱱ ᱢᱤᱢᱟᱝᱥᱟ ᱫᱟᱲᱮᱭᱟᱜ ᱠᱟᱱᱟ᱾ ᱢᱟᱹᱡᱷᱤ ᱯᱨᱚᱥᱟᱥᱚᱱ, ᱢᱟᱹᱡᱷᱤ ᱥᱟᱥᱚᱱ ᱛᱮ ᱟᱵᱚ ᱠᱤ ᱵᱚᱱ ᱢᱤᱢᱟᱝᱥᱟ ᱫᱟᱲᱮᱭᱟᱜ ᱠᱟᱱᱟ? ᱵᱟᱵᱚᱱ ᱫᱟᱲᱮᱭᱟᱜ ᱠᱟᱱᱟ᱾ ᱟᱵᱚᱣᱟᱜ ᱮᱥᱴᱤ ᱡᱩᱫᱤ ᱵᱚᱱ ᱨᱮᱡᱚᱜ ᱠᱟᱱ ᱛᱟᱵᱚᱱᱟ, ᱱᱚᱣᱟ ᱠᱤ ᱢᱟᱹᱡᱷᱤ ᱯᱟᱨᱜᱟᱱᱟ ᱡᱟᱦᱟᱸᱭ ᱢᱮᱱᱟᱜ ᱠᱚᱣᱟ ᱩᱱᱠᱩ ᱠᱚ ᱢᱤᱢᱟᱝᱥᱟ ᱫᱟᱲᱮᱭᱟᱜᱼᱟ? ᱱᱚᱣᱟ ᱠᱚ ᱧᱟᱢ ᱦᱚᱪᱚ ᱫᱟᱲᱮᱭᱟᱵᱚᱱᱟ? ᱵᱟᱠᱚ ᱧᱟᱢ ᱦᱚᱪᱚ ᱫᱟᱲᱮᱭᱟᱵᱚᱱᱟ᱾ ᱟᱵᱚ ᱪᱟᱞᱟᱜ ᱦᱩᱭᱩᱜ ᱛᱟᱵᱚᱱᱟ ᱰᱤᱮᱢ ᱴᱷᱮᱱ, ᱪᱟᱞᱟᱜ ᱦᱩᱭᱩᱜ ᱛᱟᱵᱚᱱᱟ ᱢᱚᱱᱛᱨᱤ ᱮᱢᱮᱞᱮ ᱴᱷᱮᱱ᱾ ᱟᱨ ᱩᱱᱠᱩ ᱢᱚᱱᱛᱨᱤ ᱮᱢᱮᱞᱮ ᱫᱚᱠᱚ ᱚᱠᱚᱭ ᱠᱟᱱᱟ? ᱥᱚᱝᱵᱤᱫᱷᱟᱱ ᱨᱮᱱ ᱦᱚᱲ ᱠᱟᱱᱟ ᱠᱚ, ᱥᱚᱝᱵᱤᱫᱷᱟᱱ ᱞᱮᱠᱟᱛᱮ ᱠᱚ ᱵᱟᱪᱷᱱᱟᱣ ᱠᱟᱱᱟ᱾ ᱥᱚᱝᱵᱤᱫᱷᱟᱱ ᱨᱮᱱᱟᱜ ᱡᱟᱦᱟᱸ ᱱᱤᱭᱚᱢ ᱠᱟᱹᱱᱩᱱ, ᱚᱱᱟ ᱞᱮᱠᱟᱛᱮ ᱩᱱᱠᱩ ᱠᱚ ᱵᱟᱪᱷᱱᱟᱣ ᱠᱟᱱᱟ᱾ ᱥᱚᱝᱵᱤᱫᱷᱟᱱ ᱨᱮᱱᱟᱜ ᱡᱟᱦᱟᱸ ᱟᱭᱤᱱ, ᱚᱱᱟ ᱞᱮᱠᱟᱛᱮ ᱩᱱᱠᱩ ᱠᱚ ᱛᱤᱸᱜᱩ ᱞᱮᱱᱟ ᱟᱨ ᱦᱚᱲ ᱠᱚ ᱠᱩᱥᱤᱭᱟᱜ ᱠᱚ ᱛᱟᱦᱮᱱᱟ, ᱵᱷᱳᱴ ᱠᱚ ᱮᱢᱟ ᱠᱚ ᱛᱟᱦᱮᱱᱟ, ᱚᱱᱟ ᱞᱮᱠᱟᱛᱮ ᱩᱱᱠᱩ ᱢᱚᱱᱛᱨᱤ ᱮᱢᱮᱞᱮ ᱠᱚ ᱵᱮᱱᱟᱣ ᱠᱟᱱᱟ᱾ ᱛᱟᱦᱚᱞᱮ ᱚᱸᱰᱮ ᱟᱵᱚ ᱥᱚᱝᱵᱤᱫᱷᱟᱱ ᱨᱮᱱᱟᱜ ᱰᱟᱦᱟᱨ ᱨᱮᱵᱚ ᱪᱟᱞᱟᱜ ᱠᱟᱱᱟ᱾ ᱟᱫᱚ ᱱᱚᱣᱟ ᱛᱤᱧ ᱢᱮᱱᱟ ᱡᱮ ᱱᱚᱣᱟ ᱠᱚᱫᱚ ᱢᱟᱱᱮ ᱡᱤᱫᱤ ᱦᱚᱲᱟᱜ ᱠᱟᱛᱷᱟ ᱠᱟᱱᱟ, ᱵᱟᱝ ᱵᱩᱡᱷᱟᱹᱣ ᱦᱚᱲᱟᱜ ᱠᱟᱛᱷᱟ ᱠᱟᱱᱟ, ᱡᱟᱦᱟᱸᱭ ᱠᱚᱫᱚ ᱠᱚ ᱢᱮᱱᱮᱫ ᱠᱟᱱᱟ ᱥᱚᱝᱵᱤᱫᱷᱟᱱ ᱫᱚ ᱟᱵᱚᱣᱟᱜ ᱥᱚᱢᱟᱡᱽ ᱨᱮ ᱵᱟᱝ ᱞᱟᱹᱠᱛᱤᱜ ᱠᱟᱱᱟ᱾ ᱤᱧ ᱨᱮᱱ ᱵᱚᱸᱜᱟ ᱵᱩᱨᱩ ᱫᱟᱜ ᱛᱤᱧ ᱢᱟᱱᱟᱣ ᱵᱟᱛᱟᱣ ᱠᱚᱣᱟ, ᱛᱚ ᱟᱢ ᱵᱟᱫᱷᱟ ᱞᱟᱹᱜᱤᱫ ᱪᱮᱫᱟᱜ ᱮᱢ ᱦᱤᱡᱩᱜᱼᱟ? ᱟᱢᱨᱮᱱ ᱵᱚᱸᱜᱟ ᱵᱩᱨᱩ ᱦᱟᱺᱰᱤ ᱫᱚᱠᱚ ᱵᱩᱡᱷᱟᱹᱣᱮᱫ ᱠᱟᱱ ᱛᱟᱢᱟ, ᱛᱚ ᱦᱟᱺᱰᱤ ᱜᱮ ᱵᱚᱸᱜᱟ ᱟᱠᱚ ᱢᱮ᱾ ᱦᱟᱺᱰᱤ ᱵᱚᱸᱜᱟ ᱯᱚᱨᱚᱢᱯᱚᱨᱟ ᱱᱤᱭᱟᱹ ᱟᱹᱰᱤ ᱛᱮ ᱵᱟᱹᱲᱤᱡ ᱜᱮᱭᱟ, ᱠᱟᱨᱚᱱ ᱚᱱᱟ ᱡᱟᱦᱟᱸ ᱥᱟᱨᱮᱡᱚᱜ ᱠᱟᱱᱟ ᱥᱮ, ᱚᱱᱟ ᱫᱚ ᱪᱤᱠᱟᱹᱭᱮᱫ ᱠᱟᱱᱟ? ᱚᱱᱟ ᱫᱚ ᱯᱨᱚᱥᱟᱫ ᱞᱮᱠᱟ ᱜᱮᱢ ᱫᱚᱦᱚᱭᱮᱫ ᱠᱟᱱᱟ᱾ ᱯᱨᱚᱥᱟᱫ ᱠᱟᱱᱟ ᱢᱮᱱ ᱛᱮᱜᱮ ᱢᱮᱛᱟᱜ ᱠᱟᱱᱟ, ᱟᱨ ᱚᱱᱟ ᱠᱷᱟᱹᱛᱤᱨ ᱪᱤᱠᱟᱹᱭᱮᱫᱟᱢ? ᱧᱩ ᱦᱚᱪᱚᱭᱮᱫ ᱠᱚᱣᱟᱢ᱾ ᱥᱟᱞᱠᱷᱟᱱ ᱢᱩᱨᱢᱩ ᱪᱮᱫ ᱠᱚᱭ ᱵᱟᱹᱲᱤᱡ ᱮᱫᱟ? ᱪᱮᱫ ᱠᱚ ᱯᱚᱨᱚᱢᱯᱚᱨᱟᱭ ᱪᱟᱵᱟᱭᱮᱫ ᱠᱟᱱᱟ? ᱦᱟᱺᱰᱤ, ᱰᱟᱹᱱ, ᱰᱟᱸᱰᱚᱢ, ᱵᱟᱨᱚᱱ, ᱵᱚᱝᱥᱚ ᱯᱚᱨᱚᱢᱯᱚᱨᱟ, ᱢᱟᱹᱡᱷᱤ, ᱱᱚᱜᱼᱚ ᱱᱟ ᱠᱚ ᱡᱤᱱᱤᱥᱮ ᱪᱟᱵᱟᱭᱮᱫ ᱠᱟᱱᱟ᱾ ᱟᱫᱚ ᱱᱚᱣᱟ ᱠᱚ ᱡᱤᱱᱤᱥ ᱡᱩᱫᱤ ᱪᱟᱵᱟᱜᱼᱟ, ᱛᱟᱦᱚᱞᱮ ᱪᱮᱫ ᱥᱚᱢᱟᱡᱽ ᱜᱮ ᱟᱫᱚᱜ ᱛᱟᱵᱚᱱᱟ? ᱥᱚᱢᱟᱡᱽ ᱜᱮ ᱪᱟᱵᱟᱜ ᱛᱟᱵᱚᱱᱟ? ᱤᱧ ᱢᱟᱧ ᱢᱮᱱᱮᱫ ᱠᱟᱱ ᱵᱟᱝ ᱪᱟᱵᱟᱜ ᱛᱟᱵᱚᱱᱟ, ᱵᱚᱨᱚᱱᱪᱚᱝ ᱟᱨᱦᱚᱸ ᱱᱟᱯᱟᱭᱚᱜ ᱛᱟᱵᱚᱱᱟ᱾ ᱪᱮᱫᱟᱜ ᱡᱮ ᱦᱟᱺᱰᱤ ᱛᱮ ᱪᱮᱫ ᱦᱚᱸ ᱵᱟᱝ ᱪᱤᱠᱟᱹᱜ ᱠᱟᱱ ᱛᱟᱵᱚᱱᱟ, ᱵᱚᱨᱚᱱᱪᱚᱝ ᱟᱵᱚ ᱵᱚᱱ ᱱᱟᱥᱟᱜ ᱠᱟᱱᱟ, ᱰᱩᱵᱩᱜ ᱠᱟᱱᱟ, ᱚᱲᱟᱜ ᱫᱩᱣᱟᱹᱨ ᱜᱷᱟᱨᱚᱸᱡᱽ ᱵᱟᱹᱲᱤᱡᱚᱜ ᱠᱟᱱᱟ᱾ ᱚᱱᱠᱟ ᱜᱮ ᱰᱟᱹᱱ ᱧᱟᱢ ᱛᱮᱦᱚᱸ ᱟᱵᱚ ᱦᱤᱥᱟᱹ ᱥᱩᱭᱟᱹ ᱛᱮᱵᱚᱱ ᱵᱟᱹᱲᱛᱤᱜ ᱠᱟᱱᱟ ᱟᱨ ᱡᱷᱚᱜᱽᱲᱟᱜ ᱠᱟᱱᱟ ᱵᱚᱱ ᱟᱵᱚ ᱛᱟᱞᱟᱨᱮ, ᱵᱚᱭᱦᱟ ᱵᱚᱭᱦᱟ ᱛᱟᱞᱟ ᱨᱮᱵᱚᱱ ᱛᱟᱯᱟᱢᱚᱜ ᱠᱟᱱᱟ᱾ ᱱᱤᱭᱩᱡᱽ ᱠᱚᱨᱮ ᱱᱚᱝᱠᱟ ᱩᱰᱩᱠᱚᱜ ᱠᱟᱱᱟ ᱡᱮ ᱟᱡ ᱵᱟᱵᱟᱭ ᱨᱩᱣᱟᱹᱜ ᱠᱟᱱᱟ ᱥᱮ ᱟᱡᱨᱮᱱ ᱜᱚᱲᱚᱢ ᱜᱤᱫᱽᱨᱟᱹ ᱨᱩᱣᱟᱹᱜ ᱠᱟᱱᱟ ᱥᱮ ᱟᱡᱨᱮᱱ ᱦᱚᱯᱚᱱ ᱛᱮ ᱨᱩᱣᱟᱹᱜ ᱠᱟᱱᱟ, ᱪᱮᱫᱟᱜ ᱨᱩᱣᱟᱹᱜ ᱠᱟᱱᱟ? ᱚᱱᱟᱛᱮ ᱟᱡ ᱵᱟᱵᱟ ᱩᱱᱤ ᱦᱟᱲᱟᱢ ᱦᱚᱲᱮ ᱠᱩᱴᱟᱹᱢ ᱜᱚᱡᱮ ᱠᱟᱱᱟ, ᱥᱮ ᱯᱟᱥᱮ ᱚᱲᱟᱜ ᱨᱮᱱ ᱵᱩᱰᱷᱤ ᱦᱚᱲ ᱢᱮᱱᱟᱭᱟ ᱩᱱᱤ ᱠᱩᱴᱟᱹᱢ ᱜᱚᱡᱮ ᱠᱟᱱᱟ᱾ ᱢᱟᱱᱮ ᱰᱟᱹᱱ ᱨᱮᱱᱟᱜ ᱮᱢᱚᱱ ᱡᱩᱫᱟᱹ ᱟᱡᱟᱨ ᱠᱟᱱᱟ, ᱮᱢᱚᱱ ᱡᱩᱫᱟᱹ ᱵᱚᱦᱚᱜ ᱨᱮ ᱦᱚᱲ ᱠᱚ ᱞᱚᱡᱤᱠ ᱵᱚᱞᱚ ᱟᱠᱟᱫ ᱠᱚᱣᱟ᱾ ᱱᱤᱭᱟᱹ ᱠᱷᱟᱹᱛᱤᱨ ᱟᱭᱢᱟ ᱦᱚᱲ ᱠᱚ ᱫᱟᱞᱚᱜ ᱠᱟᱱᱟ, ᱜᱚᱡᱚᱜ ᱠᱟᱱᱟ ᱠᱚ, ᱰᱟᱹᱱᱚᱜ ᱠᱟᱱᱟ ᱠᱚ, ᱢᱟᱱᱮ ᱰᱟᱹᱱ ᱧᱩᱛᱩᱢ ᱛᱮᱠᱚ ᱢᱟᱱᱮ ᱠᱚ ᱞᱟᱜᱟᱭᱮᱫ ᱠᱚᱣᱟ, ᱵᱟᱲᱮᱫ ᱠᱚᱣᱟ ᱠᱚ᱾ ᱟᱹᱰᱤ ᱠᱷᱟᱛᱟᱨᱱᱟᱠ ᱡᱤᱱᱤᱥ ᱠᱟᱱᱟ ᱱᱤᱭᱟᱹ᱾ ᱱᱤᱭᱟᱹ ᱡᱤᱱᱤᱥ ᱩᱱ ᱫᱷᱟᱹᱵᱤᱡ ᱵᱟᱠᱚ ᱵᱩᱡᱷᱟᱹᱣᱟ ᱡᱤᱫᱤ ᱦᱚᱲ, ᱩᱱ ᱫᱷᱟᱹᱵᱤᱡ ᱵᱟᱠᱚ ᱵᱩᱡᱷᱟᱹᱣᱟ ᱦᱮᱱᱴᱟ ᱦᱚᱲ, ᱡᱟᱦᱟᱸ ᱛᱤᱱ ᱫᱷᱟᱹᱵᱤᱡ ᱟᱠᱚᱨᱮᱱ ᱵᱩᱰᱷᱤ ᱧᱚᱜ ᱦᱚᱲ, ᱟᱠᱚᱨᱮᱱ ᱜᱚᱜᱚ ᱵᱟᱵᱟ ᱰᱟᱹᱱ ᱢᱮᱱᱛᱮ ᱵᱟᱠᱚ ᱠᱩᱴᱟᱹᱢ ᱜᱚᱡ ᱠᱚ᱾ ᱡᱟᱦᱟᱸ ᱞᱮᱠᱟ ᱢᱤᱫᱴᱟᱝ ᱱᱤᱭᱩᱡᱽ ᱵᱷᱤᱰᱤᱭᱳ ᱨᱮᱧ ᱩᱫᱩᱜ ᱞᱮᱫᱟ ᱡᱮ ᱰᱟᱹᱱ ᱠᱚ ᱢᱮᱛᱟ ᱠᱚᱣᱟ ᱟᱠᱚ ᱟᱹᱛᱩ ᱨᱮᱱ 15 ᱡᱚᱱ, ᱛᱚ ᱚᱱᱟ 15 ᱡᱚᱱ ᱵᱷᱤᱛᱤᱨ ᱨᱮ ᱢᱤᱫᱴᱟᱝ ᱠᱚᱲᱟ ᱨᱮᱱ ᱟᱡ ᱜᱚᱜᱚ ᱠᱚ ᱢᱮᱛᱟ ᱫᱮᱭᱟ ᱰᱟᱹᱱ᱾ ᱟᱫᱚ ᱩᱱᱤ ᱫᱚ ᱵᱤᱥᱟᱞᱮ ᱨᱟᱸᱜᱟᱣ ᱮᱱᱟ, ᱤᱧ ᱜᱚᱜᱚ ᱰᱟᱹᱱ ᱯᱮ ᱢᱮᱛᱟᱭᱟ? ᱟᱫᱚ ᱱᱚᱜᱼᱚᱝᱠᱟᱱᱟᱜ ᱡᱟᱦᱟᱸ ᱛᱤᱱᱟᱹᱜ ᱫᱤᱱ ᱵᱷᱳᱨ ᱡᱟᱦᱟᱸᱭ ᱡᱤᱫᱤ ᱦᱚᱲ ᱵᱟᱠᱚ, ᱢᱟᱱᱮ ᱟᱠᱚᱨᱮᱱ ᱡᱟᱦᱟᱸᱭ ᱰᱟᱹᱱ ᱵᱟᱠᱚ ᱫᱚᱥ ᱠᱚᱣᱟ, ᱩᱱ ᱫᱷᱟᱹᱵᱤᱡ ᱦᱚᱲ ᱵᱟᱠᱚ ᱪᱤᱠᱟᱹᱜᱼᱟ, ᱵᱟᱠᱚ ᱪᱟᱵᱟᱭᱟ ᱱᱤᱭᱟᱹ ᱰᱟᱹᱱ᱾ ᱢᱩᱪᱟᱹᱫ ᱨᱮ ᱱᱤᱭᱟᱹ ᱜᱤᱧ ᱢᱮᱱᱟ, ᱯᱨᱚᱥᱟᱥᱚᱱ ᱪᱮᱛᱟᱱ ᱨᱮ ᱯᱟᱹᱛᱭᱟᱹᱣ ᱵᱟᱝ ᱠᱟᱛᱮ ᱯᱟᱨᱜᱟᱱᱟ ᱵᱤᱪᱟᱹᱨ ᱨᱮᱱᱟᱜ ᱩᱱᱟᱹᱜ ᱜᱮ ᱡᱩᱫᱤ ᱫᱟᱲᱮ ᱢᱮᱱᱟᱜᱼᱟ, ᱮᱱᱠᱷᱟᱱ ᱥᱤᱞᱫᱟᱹ ᱫᱤᱥᱚᱢ ᱥᱩᱠᱨᱤ ᱥᱮᱸᱫᱽᱨᱟ ᱨᱮᱱᱟᱜ ᱵᱤᱵᱟᱫ ᱨᱮ ᱢᱚᱦᱚᱞ ᱨᱮ ᱵᱟᱝ ᱜᱚᱴᱟ ᱠᱟᱛᱮ ᱪᱮᱫᱟᱜ ᱥᱤᱞᱫᱟᱹ ᱫᱤᱥᱚᱢ ᱵᱟᱡᱟᱨ ᱨᱮ ᱰᱟᱦᱟᱨ ᱡᱟᱸᱜᱮ ᱦᱩᱭᱱᱟ? ᱪᱮᱫᱟᱜ ᱚᱱᱟ ᱥᱤᱞᱫᱟᱹ ᱫᱤᱥᱚᱢ ᱵᱟᱡᱟᱨ ᱦᱟᱹᱵᱤᱡ ᱰᱟᱦᱟᱨ ᱡᱟᱸᱜᱮ ᱟᱵᱚ ᱪᱟᱞᱟᱣ ᱦᱩᱭᱮᱱ ᱛᱟᱵᱚᱱᱟ? ᱢᱟᱹᱡᱷᱤ ᱯᱟᱨᱜᱟᱱᱟ ᱥᱟᱥᱚᱱ ᱦᱚᱸᱛᱚ ᱢᱮᱱᱟᱜ ᱜᱮᱭᱟ, ᱱᱚᱰᱮ ᱜᱮ ᱟᱵᱚ ᱵᱚᱱ ᱯᱷᱟᱭᱥᱟᱞᱟ ᱫᱟᱲᱮᱭᱟᱫᱟ, ᱢᱮᱱᱠᱷᱟᱱ ᱟᱵᱚ ᱰᱟᱦᱟᱨ ᱡᱟᱸᱜᱮ ᱪᱮᱫᱟᱜ ᱦᱩᱭᱮᱱ ᱛᱟᱵᱚᱱᱟ? ᱯᱨᱚᱥᱟᱥᱚᱱ ᱴᱷᱮᱱ ᱜᱮ ᱪᱟᱞᱟᱜ ᱦᱩᱭᱩᱜ ᱛᱟᱵᱚᱱᱟ᱾ ᱯᱨᱚᱥᱟᱥᱚᱱ ᱫᱚᱠᱚ ᱪᱤᱞᱤ ᱠᱟᱱᱟ? ᱯᱨᱚᱥᱟᱥᱚᱱ ᱫᱚ ᱚᱠᱟ ᱥᱟᱥᱚᱱ ᱛᱮᱠᱚ ᱥᱟᱥᱚᱱ ᱫᱟ? ᱥᱚᱝᱵᱤᱫᱷᱟᱱ ᱨᱮᱱᱟᱜ ᱡᱟᱦᱟᱸ ᱟᱭᱤᱱ ᱢᱮᱱᱟᱜᱼᱟ, ᱚᱱᱟ ᱥᱟᱥᱚᱱ ᱛᱮᱠᱚ ᱥᱟᱥᱚᱱᱮᱫ ᱠᱟᱱᱟ᱾ ᱚᱱᱠᱟᱜᱮ ᱥᱤᱞᱫᱟᱹ ᱫᱤᱥᱚᱢ ᱨᱮᱱᱟᱜ ᱵᱚᱨᱟᱯᱟᱲ ᱟᱹᱛᱩ ᱨᱮᱱᱟᱜ ᱢᱟᱛᱠᱚᱢ ᱦᱟᱞᱟᱝ ᱫᱟᱞ ᱛᱟᱯᱟᱢ ᱢᱚᱦᱚᱞ ᱨᱮ ᱵᱟᱝ ᱜᱚᱴᱟ ᱠᱟᱛᱮ ᱵᱮᱞᱯᱟᱦᱟᱲᱤ ᱛᱷᱟᱱᱟ ᱜᱷᱮᱨᱟᱣ ᱞᱟᱹᱠᱛᱤ ᱦᱩᱭᱱᱟ ᱪᱮᱫᱟᱜ? ᱢᱮᱱᱠᱷᱟᱱ ᱱᱚᱜᱼᱚ ᱱᱟ ᱠᱚ ᱜᱷᱚᱴᱚᱱᱟ ᱧᱮᱞᱮᱫ ᱠᱟᱱᱟ ᱵᱚᱱ, ᱵᱟᱧᱪᱟᱣ ᱞᱟᱹᱜᱤᱫ ᱦᱚᱸᱵᱚᱱ ᱪᱟᱞᱟᱜ ᱠᱟᱱᱟ ᱥᱚᱝᱵᱤᱫᱷᱟᱱ ᱨᱮᱱᱟᱜ ᱡᱟᱦᱟᱸ ᱚᱞ ᱛᱚᱞ ᱟᱠᱟᱱ ᱚᱱᱟᱨᱮ, ᱢᱮᱱᱠᱷᱟᱱ ᱮᱱᱦᱚᱸ ᱟᱵᱚ ᱵᱚᱱ ᱢᱮᱱᱟ ᱡᱮ ᱟᱵᱚ ᱫᱚ ᱥᱚᱥᱟᱥᱚᱱ ᱢᱟᱹᱡᱷᱤ ᱵᱮᱵᱚᱥᱛᱷᱟ ᱟᱵᱚ ᱵᱟᱵᱚᱱ ᱟᱹᱨᱩ ᱯᱷᱮᱨᱟᱣᱟ, ᱵᱟᱵᱚᱱ ᱵᱟᱹᱜᱤᱭᱟᱜᱼᱟ ᱢᱟᱨᱮᱭᱟᱜ᱾ ᱟᱫᱚ ᱱᱚᱣᱟ ᱛᱮᱫᱚ ᱟᱵᱚ ᱜᱮᱵᱚᱱ ᱛᱟᱭᱚᱢᱚᱜᱼᱟ, ᱟᱵᱚᱣᱟᱜ ᱥᱚᱢᱟᱡᱽ ᱜᱮ ᱛᱟᱭᱚᱢᱚᱜᱼᱟ, ᱟᱵᱚᱣᱟᱜ ᱡᱟᱦᱟᱸ ᱛᱤᱱᱟᱹᱜ ᱥᱚᱢᱟᱡᱽ ᱨᱮᱱᱟᱜ ᱥᱤᱥᱴᱮᱢ ᱢᱮᱱᱟᱜ ᱛᱟᱵᱚᱱᱟ ᱚᱱᱟ ᱜᱮ ᱛᱟᱭᱚᱢᱚᱜᱼᱟ᱾ ᱥᱟᱱᱟᱢ ᱦᱚᱲ ᱟᱠᱚᱣᱟᱜ ᱥᱤᱥᱴᱮᱢ ᱨᱮ ᱡᱟᱦᱟᱸ ᱛᱤᱱᱟᱹᱜ ᱵᱟᱹᱲᱤᱡ ᱢᱮᱱᱟᱜᱼᱟ ᱚᱱᱟ ᱫᱚᱠᱚ ᱥᱩᱫᱷᱟᱹᱨᱮᱫ ᱠᱟᱱᱟ, ᱢᱮᱱᱠᱷᱟᱱ ᱟᱵᱚ ᱥᱩᱫᱷᱟᱹᱨ ᱵᱟᱝ ᱥᱟᱱᱟᱭᱮᱫ ᱵᱚᱱᱟ᱾ ᱥᱩᱫᱷᱟᱹᱨ ᱮᱠᱟᱞ ᱛᱮᱜᱮ ᱞᱟᱹᱠᱛᱤ ᱠᱟᱱᱟ᱾ ᱟᱫᱚ ᱡᱟᱦᱟᱸᱭ ᱠᱚ ᱥᱩᱫᱷᱟᱹᱨ ᱠᱚ ᱞᱟᱜᱟᱣ ᱠᱟᱱᱟ ᱩᱱᱠᱩ ᱡᱩᱫᱤ ᱥᱩᱫᱷᱟᱹᱨ ᱨᱮᱠᱚ ᱛᱟᱦᱮᱱᱟ, ᱚᱵᱚᱥᱥᱳᱭ ᱱᱟᱯᱟᱭᱟᱜ ᱫᱚ ᱡᱤᱛᱠᱟᱹᱨᱚᱜ ᱜᱮᱭᱟ, ᱱᱤᱭᱟᱹ ᱫᱚ ᱥᱟᱱᱟᱢ ᱦᱚᱲ ᱜᱮᱠᱚ ᱯᱟᱹᱛᱭᱟᱹᱜᱼᱟ ᱟᱨ ᱡᱤᱛᱠᱟᱹᱨᱚᱜ ᱜᱮᱭᱟ ᱠᱚ᱾ ᱢᱟ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱚᱠᱟ ᱪᱚ ᱵᱟᱹᱲᱤᱡ ᱤᱧ ᱨᱚᱲ ᱠᱟᱫᱟ, ᱚᱠᱟ ᱪᱚ ᱢᱚᱡᱽ ᱤᱧ ᱨᱚᱲ ᱠᱟᱜᱼᱟ, ᱛᱚ ᱵᱟᱹᱲᱤᱡ ᱤᱧ ᱨᱚᱲ ᱠᱟᱜ ᱠᱷᱟᱡ ᱫᱚ ᱚᱵᱚᱥᱥᱳᱭ ᱤᱠᱟᱹ ᱠᱟᱹᱧᱟ ᱯᱮ, ᱟᱨ ᱢᱚᱡᱽ ᱤᱧ ᱨᱚᱲ ᱠᱟᱜ ᱠᱷᱟᱡ ᱫᱚ ᱠᱚᱢᱮᱱᱴ ᱠᱟᱛᱮ ᱯᱮ ᱥᱟᱨᱦᱟᱣ ᱤᱧᱟ᱾ ᱢᱟ ᱥᱟᱱᱟᱢ ᱠᱚ ᱡᱚᱦᱟᱨ᱾